ᱡᱚᱦᱟᱨ ᱜᱮ ᱜᱟᱛᱮ ᱠᱚ, LSP ᱯᱟᱜᱟᱲ ᱢᱮᱱᱫᱚ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱱᱤᱛᱚᱜ ᱥᱮᱛᱟᱜ ᱤᱱᱠᱟᱹ 8ᱴᱟ ᱜᱟᱱ ᱵᱟᱡᱟᱜ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱤᱧ ᱱᱤᱛᱚᱜ ᱢᱤᱱᱟᱹᱧᱟ ᱡᱷᱟᱲᱜᱨᱟᱢ ᱯᱳᱣᱨᱚᱥᱚᱵᱷᱟ ᱦᱳᱴᱮᱞ ᱨᱮᱭᱟᱜ ᱢᱤᱫᱴᱮᱱ ᱥᱩᱨ ᱨᱮ᱾ ᱟᱨ ᱤᱧ ᱫᱚ ᱦᱚᱥᱯᱤᱴᱟᱞ ᱤᱧ ᱦᱮᱡ ᱟᱠᱟᱱᱟ᱾ ᱟᱞᱮ ᱦᱚᱥᱯᱤᱴᱟᱞ ᱮᱭ ᱠᱟᱨᱚᱱ ᱛᱮᱞᱮ ᱦᱮᱡ ᱟᱠᱟᱱᱟ, ᱟᱞᱮᱭᱟᱜ ᱯᱷᱮᱢᱮᱞᱤ ᱨᱮ ᱟᱨᱚ ᱢᱤᱫ ᱦᱚᱲ ᱱᱟᱣᱟ ᱦᱚᱲᱮ ᱦᱮᱡ ᱟᱠᱟᱱ ᱛᱟᱞᱮᱭᱟ᱾ ᱟᱨ ᱚᱱᱟ ᱠᱷᱟᱹᱛᱤᱨ ᱜᱮ ᱦᱚᱥᱯᱤᱴᱟᱞ ᱞᱮ ᱦᱮᱡ ᱟᱠᱟᱱᱟ᱾ ᱟᱨ ᱪᱚᱞᱚ, ᱵᱟᱹᱵᱩ ᱥᱮ ᱢᱟᱹᱭ ᱦᱮᱡ ᱟᱠᱟᱱᱟ ᱟᱞᱮᱭᱟᱜ ᱯᱷᱮᱢᱮᱞᱤ ᱨᱮ ᱱᱟᱣᱟ, ᱚᱱᱟ ᱵᱚᱱ ᱧᱮᱞᱮᱭᱟ ᱵᱚᱱ ᱦᱟᱸᱜ᱾ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ, ᱯᱷᱟᱥᱴ ᱴᱩ ᱞᱟᱥᱴ ᱧᱮᱞ ᱛᱟᱵᱚᱱ ᱯᱮ᱾ ᱟᱨ ᱪᱚᱞᱚ, ᱯᱳᱣᱨᱚᱥᱚᱵᱷᱟ, ᱡᱷᱟᱲᱜᱨᱟᱢ ᱯᱳᱣᱨᱚᱥᱚᱵᱷᱟ ᱨᱮᱱᱟᱜ ᱦᱳᱴᱮᱞ ᱡᱟᱦᱟᱸᱭ 5 ᱴᱟᱠᱟ ᱠᱟᱛᱮ ᱫᱟᱠᱟ ᱧᱟᱢᱚᱜᱼᱟ, ᱡᱟᱦᱟᱸᱭ ᱠᱚᱯᱮ ᱧᱮᱞ ᱟᱠᱟᱫ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚᱯᱮ ᱡᱚᱢ ᱟᱠᱟᱫᱟ ᱟᱨ ᱡᱷᱟᱲᱜᱨᱟᱢ ᱯᱮ ᱦᱮᱡ ᱟᱠᱟᱱᱟ, ᱟᱨ ᱡᱷᱟᱲᱜᱨᱟᱢ ᱥᱩᱨ ᱥᱩᱯᱩᱨ ᱦᱚᱲ ᱠᱟᱱᱟ ᱯᱮ, ᱟᱯᱮ ᱵᱟᱲᱟᱭ ᱜᱮᱭᱟ ᱯᱮ᱾ ᱟᱨ ᱪᱚᱞᱚ ᱛᱟᱦᱚᱞᱮ, ᱚᱱᱟ ᱦᱳᱴᱮᱞ ᱨᱮᱫᱚ ᱴᱳᱠᱮᱱ ᱥᱤᱥᱴᱮᱢ, ᱟᱨ ᱱᱤᱛᱚᱜ ᱴᱳᱠᱮᱱ ᱠᱟᱴᱟᱣ ᱦᱩᱭᱩᱜᱼᱟ᱾ ᱟᱨ 5 ᱴᱟᱠᱟ ᱛᱮᱢ ᱠᱟᱴᱟᱣ ᱞᱮᱠᱷᱟᱱ ᱫᱟᱠᱟ ᱠᱚ ᱮᱢᱚᱜᱼᱟ ᱛᱤᱠᱤᱱ ᱵᱮᱲᱟ 1ᱴᱟ ᱥᱮᱫ᱾ ᱟᱨ ᱪᱚᱞᱚ, ᱚᱸᱰᱮ ᱜᱮ ᱴᱳᱠᱮᱱ ᱠᱟᱴᱟᱣ ᱜᱤᱧ ᱪᱟᱞᱟᱜ ᱠᱟᱱᱟ᱾ ᱟᱨ ᱛᱤᱠᱤᱱ ᱵᱮᱲᱟ ᱞᱟᱹᱜᱤᱫ ᱫᱟᱠᱟ, ᱢᱟᱱᱮ ᱚᱲᱟᱜ ᱢᱟ ᱡᱷᱟᱹᱞ ᱧᱚᱜ ᱜᱮ ᱛᱟᱞᱮᱭᱟ ᱥᱮ ᱡᱷᱟᱲᱜᱨᱟᱢ ᱠᱷᱚᱱᱟᱜ ᱫᱚ᱾ ᱟᱫᱚ ᱚᱱᱟ ᱠᱷᱟᱹᱛᱤᱨ ᱡᱷᱟᱲᱜᱨᱟᱢ ᱦᱚᱥᱯᱤᱴᱟᱞ ᱨᱮᱠᱚ ᱫᱚᱦᱚ ᱟᱠᱟᱫ ᱞᱮᱭᱟ, ᱢᱟᱱᱮ ᱟᱨ ᱦᱚᱥᱯᱤᱴᱟᱞ ᱢᱟᱵᱚᱱ ᱵᱚᱞᱚᱱ ᱜᱮᱭᱟ ᱦᱟᱸᱜ᱾ ᱟᱞᱮᱭᱟᱜ ᱯᱷᱮᱢᱮᱞᱤ ᱨᱮ ᱚᱠᱚᱭ ᱦᱮᱡ ᱟᱠᱟᱱᱟ, ᱵᱟᱹᱵᱩ ᱥᱮ ᱢᱟᱹᱭ ᱦᱮᱡ ᱟᱠᱟᱱᱟ, ᱧᱮᱞᱮᱭᱟᱵᱚᱱ ᱦᱟᱸᱜ᱾ ᱟᱨ ᱤᱧ ᱫᱚ ᱦᱚᱥᱯᱤᱴᱟᱞ ᱨᱮᱜᱮ ᱢᱤᱱᱟᱹᱧᱟ᱾ ᱟᱨ ᱧᱤᱫᱟᱹ ᱦᱚᱸᱧ ᱛᱟᱦᱮᱸ ᱠᱟᱱᱟ ᱦᱚᱥᱯᱤᱴᱟᱞ ᱨᱮᱜᱮ᱾ ᱟᱨ ᱱᱤᱛᱚᱜ ᱵᱮᱨᱮᱫ ᱯᱷᱟᱨᱪᱟ ᱦᱮᱡ ᱠᱟᱛᱮ, ᱦᱩᱛᱩᱢ ᱵᱟᱲᱟ, ᱯᱷᱨᱮᱥ ᱵᱟᱲᱟ ᱠᱟᱛᱮ, ᱟᱨ ᱱᱤᱛᱚᱜ ᱫᱚ ᱱᱚᱛᱮ ᱪᱟᱞᱟᱣ ᱦᱩᱭᱩᱜ ᱠᱟᱱᱟ᱾ ᱪᱚᱞᱚ, ᱴᱳᱠᱮᱱ ᱵᱚᱱ ᱠᱟᱴᱟᱣ ᱞᱮᱜᱮ᱾ ᱟᱨ ᱡᱟᱦᱟᱸᱭ ᱠᱚ ᱱᱚᱰᱮᱱᱟᱜ ᱯᱳᱣᱨᱚᱥᱚᱵᱷᱟ ᱨᱮᱭᱟᱜ ᱦᱳᱴᱮᱞ ᱨᱮ ᱫᱟᱠᱟ ᱠᱚᱯᱮ ᱡᱚᱢ ᱟᱠᱟᱫ ᱛᱟᱵᱚᱱᱟ, ᱟᱨ ᱱᱚᱣᱟ ᱡᱷᱟᱲᱜᱨᱟᱢ ᱱᱚᱣᱟ ᱯᱳᱣᱨᱚᱥᱚᱵᱷᱟ ᱦᱳᱴᱮᱞ ᱨᱮ, ᱩᱱᱠᱩ ᱫᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱮᱛᱟᱨ ᱦᱚᱥᱯᱤᱴᱟᱞ ᱨᱮ ᱧᱮᱞ ᱫᱟᱲᱮᱭᱟᱜ ᱠᱟᱱᱟ ᱯᱮ, ᱚᱵᱚᱥᱛᱷᱟ ᱠᱚ ᱠᱟᱹᱴᱤᱡ ᱠᱷᱟᱨᱟᱯ ᱜᱮᱭᱟ᱾ ᱧᱤᱫᱟᱹ ᱵᱮᱲᱟ ᱢᱟᱱᱮ ᱡᱟᱹᱯᱤᱫ ᱠᱚ ᱴᱷᱤᱠ ᱢᱚᱛᱚ ᱵᱟᱝ ᱦᱩᱭ ᱠᱟᱱᱟ ᱥᱮ᱾ ᱟᱨ ᱟᱞᱮᱭᱟᱜ ᱯᱷᱮᱢᱮᱞᱤ ᱨᱮ ᱚᱠᱚᱭ ᱦᱟᱸᱜ ᱱᱟᱣᱟ ᱦᱚᱲ ᱦᱮᱡ ᱠᱟᱱᱟ, ᱞᱟᱦᱟ ᱛᱮᱱᱤᱡ ᱢᱟ ᱵᱟᱹᱵᱩ ᱯᱮ ᱧᱮᱞ ᱟᱠᱟᱫᱮ ᱜᱮᱭᱟ, ᱤᱧᱟᱹᱜ ᱵᱞᱚᱜ ᱨᱮ ᱯᱨᱟᱭ ᱜᱮ ᱦᱤᱡᱩᱜ ᱛᱟᱦᱮᱸᱜ ᱟᱨ ᱟᱹᱜᱩᱭ ᱛᱟᱦᱮᱸᱜ ᱤᱧ᱾ ᱟᱨ ᱵᱟᱹᱵᱩ ᱫᱚ ᱛᱮᱦᱮᱧ ᱫᱚ ᱢᱟᱢᱟ ᱚᱲᱟᱜ ᱤᱧ ᱤᱫᱤ ᱦᱚᱴᱚ ᱟᱠᱟᱫᱮᱭᱟ, ᱢᱟᱱᱮ ᱤᱫᱤ ᱦᱚᱴᱚ ᱟᱠᱟᱫᱮᱭᱟᱹᱧ, ᱟᱞᱮ ᱦᱩᱭᱮᱱ ᱜᱮᱭᱟᱞᱮ ᱯᱮ ᱯᱩᱱ ᱫᱤᱱ᱾ ᱟᱫᱚ ᱩᱱᱤ ᱫᱚ ᱢᱟᱢᱟ ᱚᱲᱟᱜ ᱤᱫᱤ ᱦᱚᱴᱚ ᱦᱩᱭ ᱠᱟᱱᱟ᱾ ᱟᱨ ᱱᱚᱰᱮ ᱫᱚᱦᱚ ᱞᱮᱠᱷᱟᱱ ᱢᱟ ᱵᱚᱦᱩᱛ ᱤᱲᱤ ᱵᱤᱲᱤ, ᱢᱤᱫ ᱫᱤᱱ ᱤᱧ ᱫᱚᱦᱚ ᱞᱮᱫᱮᱭᱟ, ᱵᱤᱨᱟᱴ ᱱᱚᱠᱥᱟᱱ᱾ ᱟᱨ ᱪᱚᱞᱚ ᱛᱟᱦᱚᱞᱮ ᱦᱳᱴᱮᱞ ᱥᱮᱫ ᱵᱚᱱ ᱪᱟᱞᱟᱣ ᱞᱮᱱ ᱜᱮ, ᱧᱮᱞᱟᱵᱚᱱ ᱦᱳᱴᱮᱞ ᱴᱟᱜ ᱚᱠᱟ ᱞᱮᱠᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱡᱷᱟᱲᱜᱨᱟᱢ ᱯᱳᱣᱨᱚᱥᱚᱵᱷᱟ, ᱟᱨ ᱱᱚᱣᱟ ᱯᱳᱣᱨᱚᱥᱚᱵᱷᱟ ᱱᱚᱜᱼᱚᱭ ᱵᱚᱞᱚᱭᱮᱱᱟ ᱨᱚᱵᱤᱱᱫᱨᱚ ᱥᱚᱨᱚᱱᱤ, ᱚᱱᱛᱮ ᱪᱟᱞᱟᱣ ᱮᱱᱟ᱾ ᱟᱨ ᱦᱟᱱᱮ ᱦᱟᱱᱛᱮ ᱛᱟᱦᱮᱸᱭᱮᱱᱟ ᱢᱮᱱ ᱨᱳᱰ, ᱚᱸᱰᱮ ᱫᱚ ᱚᱱᱛᱮ ᱫᱚ ᱢᱮᱱ ᱨᱳᱰ ᱠᱟᱱᱟ᱾ ᱟᱨ ᱱᱚᱣᱟ ᱛᱚᱨᱟ ᱱᱚᱣᱟ ᱫᱚ ᱡᱷᱟᱲᱜᱨᱟᱢ ᱯᱳᱣᱨᱚᱥᱚᱵᱷᱟ᱾ ᱟᱨ ᱱᱚᱣᱟ ᱯᱳᱣᱨᱚᱥᱚᱵᱷᱟ ᱨᱮᱱᱟᱜ ᱜᱟᱹᱰᱤ ᱠᱚ ᱛᱤᱸᱜᱩ ᱟᱠᱟᱱᱟ, ᱧᱮᱞᱚᱜ ᱠᱟᱱᱟ ᱟᱹᱰᱤ ᱯᱷᱟᱨᱪᱟ ᱜᱮ᱾ ᱟᱨ ᱱᱚᱰᱮ ᱫᱚ ᱚᱱᱮ ᱦᱳᱴᱮᱞ, ᱱᱚᱰᱮ ᱫᱚ ᱦᱳᱴᱮᱞ, ᱟᱨ ᱦᱳᱴᱮᱞ ᱨᱮ ᱴᱤᱠᱤᱴ ᱠᱟᱴᱟᱣ ᱞᱟᱹᱜᱤᱫ ᱦᱚᱲ ᱠᱚ ᱧᱮᱞ ᱠᱟᱱᱟ᱾ ᱦᱳᱴᱮᱞ ᱨᱮ ᱴᱤᱠᱤᱴ ᱠᱟᱴᱟᱣ ᱞᱟᱹᱜᱤᱫ ᱵᱤᱥᱟᱞ ᱦᱚᱲ᱾ ᱢᱚᱢᱚᱛᱟ ᱵᱚᱱᱫᱳᱯᱟᱫᱽᱫᱷᱟᱭᱟᱜ ᱪᱮᱫ ᱠᱟᱱᱟ ᱠᱚ? ᱫᱟᱲᱮᱭᱟᱜ ᱠᱟᱱᱟ, ᱯᱳᱣᱨᱚᱥᱚᱵᱷᱟ ᱵᱷᱤᱛᱤᱨ ᱨᱮ ᱵᱚᱞᱚ ᱦᱩᱭ ᱠᱟᱱᱟ᱾ ᱟᱨ ᱱᱚᱛᱮ ᱦᱳᱴᱮᱞ, ᱱᱚᱰᱮ ᱪᱮᱭᱟᱨ ᱴᱮᱵᱤᱞ ᱠᱚ ᱢᱮᱱᱟᱜᱼᱟ᱾ ᱱᱚᱰᱮ ᱛᱤᱠᱤᱱ ᱵᱮᱲᱟ ᱫᱟᱠᱟ ᱞᱮ ᱡᱚᱢ ᱜᱮᱭᱟ᱾ ᱟᱨ ᱫᱟᱠᱟ ᱡᱚᱢ ᱦᱩᱭᱩᱜ ᱜᱮᱭᱟ, 5 ᱴᱟᱠᱟ ᱠᱟᱛᱮ ᱴᱤᱠᱤᱴ ᱥᱤᱥᱴᱮᱢ᱾ ᱟᱨ ᱴᱳᱠᱮᱱ ᱮᱢ ᱠᱟᱴᱟᱣᱟ ᱦᱟᱸᱜ, ᱱᱤᱛᱚᱜ ᱢᱤᱫ ᱜᱷᱟᱹᱲᱤᱡ ᱯᱚᱨ ᱴᱳᱠᱮᱱ ᱠᱚ ᱮᱢᱚᱜᱼᱟ, 1ᱴᱟ ᱟᱹᱣᱨᱤ ᱵᱟᱡᱟᱜᱼᱟ᱾ ᱟᱨ ᱴᱳᱠᱮᱱ ᱠᱚ ᱮᱢᱚᱜᱼᱟ, ᱟᱫᱚ ᱴᱳᱠᱮᱱ ᱮᱢ ᱠᱟᱴᱟᱣ ᱞᱮᱠᱷᱟᱱ ᱜᱮ, ᱟᱨ ᱛᱤᱠᱤᱱ ᱵᱮᱲᱟ 1ᱴᱟ ᱥᱮᱫ ᱨᱮᱭᱟᱜ ᱫᱟᱠᱟ ᱠᱚ ᱮᱢᱚᱜᱼᱟ, 1ᱴᱟ ᱠᱷᱚᱱ 2ᱴᱟ, 2:30 ᱫᱷᱟᱹᱵᱤᱡ ᱛᱟᱦᱮᱸ ᱠᱟᱱᱟ᱾ ᱟᱫᱚ ᱱᱚᱣᱟ ᱫᱚ ᱯᱳᱣᱨᱚᱥᱚᱵᱷᱟ ᱵᱷᱤᱛᱤᱨ ᱨᱮᱜᱮ ᱯᱟᱲᱟᱜ ᱠᱟᱱᱟ, ᱯᱳᱣᱨᱚᱥᱚᱵᱷᱟ ᱨᱮᱱᱟᱜ ᱦᱳᱴᱮᱞ ᱠᱟᱱ ᱜᱮᱭᱟ᱾ ᱟᱨ ᱱᱚᱣᱟ ᱯᱳᱣᱨᱚᱥᱚᱵᱷᱟ ᱵᱷᱤᱛᱤᱨ ᱨᱮᱭᱟᱜ ᱠᱟᱹᱴᱤᱡ ᱮᱞᱟᱠᱟ ᱧᱮᱞ ᱟᱵᱚᱱ ᱪᱚᱞᱚ, ᱫᱟᱬᱟ ᱵᱟᱲᱟ ᱞᱮᱜᱮ ᱵᱚᱱ᱾ ᱱᱚᱣᱟ ᱯᱳᱣᱨᱚᱥᱚᱵᱷᱟ ᱨᱮ ᱵᱟᱹᱞᱛᱤ ᱯᱷᱟᱹᱞᱛᱤ ᱪᱮᱫ ᱠᱚ ᱢᱮᱱᱟᱜᱼᱟ, ᱟᱨ ᱱᱚᱣᱟ ᱠᱚᱯᱮ ᱧᱮᱞ ᱫᱟᱲᱮᱭᱟᱜ ᱠᱟᱱᱟ᱾ ᱯᱳᱣᱨᱚᱥᱚᱵᱷᱟ ᱨᱮᱫᱚ ᱟᱹᱰᱤ ᱠᱤᱪᱷᱩ ᱡᱤᱱᱤᱥ ᱛᱟᱦᱮᱱᱟ ᱥᱮ, ᱱᱚᱣᱟ ᱵᱟᱹᱞᱛᱤ ᱠᱚᱠᱚ ᱫᱚᱦᱚ ᱠᱟᱫᱟ, ᱟᱨ ᱦᱟᱱᱮ ᱦᱟᱱᱛᱮ ᱨᱮ ᱪᱮᱫ ᱡᱤᱱᱤᱥ ᱠᱚᱪᱚ ᱦᱟᱸᱜ, ᱢᱟᱱᱮ ᱟᱹᱰᱤ ᱠᱤᱪᱷᱩ ᱡᱤᱱᱤᱥ ᱢᱮᱱᱟᱜᱼᱟ, ᱟᱹᱰᱤ ᱠᱤᱪᱷᱩ ᱯᱚᱨᱤᱥᱠᱟᱨ, ᱢᱟᱱᱮ ᱵᱟᱡᱟᱨ ᱠᱚ᱾ ᱪᱚᱞᱚ ᱠᱟᱹᱴᱤᱡ ᱵᱚᱱ ᱫᱟᱬᱟ ᱧᱚᱜᱟᱜ ᱜᱮ᱾ ᱟᱹᱰᱤ ᱡᱚᱠᱷᱚᱱ ᱵᱚᱱ ᱦᱮᱡ ᱟᱠᱟᱱᱟᱹᱧ ᱡᱚᱠᱷᱚᱱ ᱱᱚᱰᱮ, ᱟᱯᱮ ᱠᱚ ᱡᱚᱛᱚ ᱠᱚᱜᱮ ᱦᱤᱡᱩᱜ ᱟᱯᱮ᱾ ᱯᱮ ᱧᱮᱞ ᱫᱟᱲᱮᱭᱟᱜ ᱠᱟᱱᱟ, ᱟᱹᱰᱤ ᱪᱮᱦᱨᱟ ᱵᱩᱡᱷᱟᱹᱜ ᱠᱟᱱᱟ᱾ ᱟᱨ ᱥᱮᱛᱟᱜ ᱯᱟᱭᱟᱨ ᱨᱮ ᱥᱮ ᱤᱧ ᱦᱚᱸ ᱯᱷᱟᱨᱪᱟ ᱯᱷᱟᱹᱨᱪᱤ ᱧᱚᱜ ᱛᱮᱦᱮᱧ ᱫᱚ ᱠᱟᱹᱴᱤᱡ ᱤᱧ ᱵᱩᱡᱷᱟᱹᱣ ᱮᱫᱟ᱾ ᱟᱨ ᱡᱷᱟᱲᱜᱨᱟᱢ ᱨᱮ ᱵᱤᱨᱟᱴ ᱢᱟᱨᱟᱝ ᱢᱮᱞᱟ ᱵᱟᱹᱭᱥᱟᱹᱣ ᱠᱟᱱᱟ, ᱥᱨᱟᱵᱚᱱᱤ ᱢᱮᱞᱟ᱾ ᱡᱟᱦᱟᱸ ᱠᱚᱯᱮ ᱦᱤᱡᱩᱜ ᱛᱟᱵᱚᱱ ᱠᱷᱟᱱ, ᱦᱤᱡᱩᱜ ᱛᱟᱵᱚᱱ ᱯᱮ᱾ ᱮᱠᱷᱚᱱ ᱱᱚᱣᱟ ᱢᱮᱞᱟ ᱛᱟᱦᱮᱱᱟ ᱦᱟᱸᱜ, ᱮᱠᱷᱚᱱ 20 ᱟᱜᱚᱥᱴ ᱫᱷᱟᱹᱵᱤᱡ ᱛᱟᱦᱮᱱ ᱜᱮᱭᱟ ᱦᱟᱸᱜ᱾ ᱟᱨ ᱦᱤᱡᱩᱜ ᱯᱮ, ᱧᱮᱞ ᱛᱟᱵᱚᱱ ᱯᱮ, ᱤᱱᱡᱚᱭ ᱛᱟᱵᱚᱱ ᱯᱮ, ᱟᱨ ᱡᱤᱱᱤᱥ ᱠᱚ ᱦᱟᱛᱟᱣ ᱤᱫᱤ ᱛᱟᱵᱚᱱ ᱯᱮ᱾ ᱟᱨ ᱯᱮ ᱧᱮᱞ ᱫᱟᱲᱮᱭᱟᱜ ᱠᱟᱱᱟ ᱱᱚᱣᱟ ᱚᱴᱳ ᱠᱚ, ᱱᱚᱣᱟ ᱫᱚ ᱴᱳᱴᱳ ᱠᱟᱱᱟ᱾ ᱟᱪᱪᱷᱟ, ᱚᱴᱳ ᱞᱮᱠᱟ ᱠᱚ ᱵᱮᱱᱟᱣ ᱠᱟᱫᱟ, ᱴᱳᱴᱳ ᱠᱟᱱᱟ᱾ ᱟᱨ ᱚᱱᱟ ᱠᱚᱫᱚ ᱦᱚᱭᱛᱳ ᱥᱟᱢᱟᱱ ᱯᱷᱟᱢᱟᱱ ᱡᱟᱦᱟᱱᱟᱜ ᱠᱚᱠᱚ ᱤᱫᱤ ᱜᱮᱭᱟ᱾ ᱟᱨ ᱯᱳᱣᱨᱚᱥᱚᱵᱷᱟ ᱴᱟᱜ ᱠᱟᱹᱴᱤᱡ ᱱᱚᱛᱮ ᱫᱚ ᱩᱱᱟᱹᱜ ᱵᱟᱠᱚ ᱡᱚᱛᱱᱚ ᱠᱟᱫᱟ᱾ ᱟᱨ ᱚᱱᱟ ᱠᱷᱟᱹᱛᱤᱨ ᱫᱚ ᱵᱚᱦᱩᱛ ᱟᱢᱫᱟ ᱨᱤᱠᱥᱟ ᱠᱚ ᱢᱮᱱᱟᱜᱼᱟ᱾ ᱨᱤᱠᱥᱟ ᱫᱚᱠᱚ ᱪᱤᱠᱟᱹᱭᱟ? ᱪᱚᱞᱚ ᱵᱚᱱ ᱧᱮᱞ ᱟᱹᱜᱩ ᱞᱮᱜᱮ ᱚᱱᱟ ᱨᱤᱠᱥᱟ ᱪᱮᱫ ᱠᱚ ᱪᱤᱠᱟᱹᱭᱟ᱾ ᱟᱹᱰᱤ ᱟᱢᱫᱟ ᱨᱤᱠᱥᱟ ᱨᱮ ᱟᱹᱰᱤ ᱠᱤᱪᱷᱩ ᱥᱟᱢᱟᱱ ᱢᱮᱱᱟᱜᱼᱟ᱾ ᱚᱱᱟ ᱫᱚ ᱯᱩᱨᱟᱹ ᱱᱟᱣᱟ ᱜᱮᱭᱟ ᱨᱤᱠᱥᱟ ᱫᱚ᱾ ᱧᱮᱞ ᱟᱹᱜᱩᱣᱟᱜ ᱦᱩᱭ ᱞᱮᱱ ᱜᱮ᱾ ᱨᱤᱠᱥᱟ ᱱᱤᱭᱟᱹ ᱫᱚ ᱨᱤᱠᱥᱟ ᱫᱚ ᱵᱟᱝ, ᱴᱩᱞᱤ, ᱴᱩᱞᱤ᱾ ᱥᱟᱭᱠᱮᱞ ᱨᱮᱭᱟᱜ ᱫᱚ ᱨᱤᱠᱥᱟ ᱫᱚ ᱵᱟᱠᱚ ᱞᱟᱹᱭᱟ᱾ ᱱᱚᱣᱟ ᱫᱚ ᱴᱩᱞᱤ ᱠᱟᱱᱟ, ᱨᱤᱠᱥᱟ ᱫᱚ ᱦᱚᱲ ᱫᱮᱡᱚᱜ ᱠᱚ ᱞᱟᱹᱭᱟ ᱥᱮ, ᱱᱚᱣᱟ ᱫᱚ ᱴᱩᱞᱤ ᱠᱟᱱᱟ᱾ ᱴᱷᱤᱠ ᱜᱮᱭᱟ, ᱪᱚᱞᱚ ᱧᱮᱞ ᱞᱮᱜᱮ ᱵᱚᱱ ᱵᱮᱠ ᱠᱮᱢᱮᱨᱟ ᱛᱮ᱾ ᱱᱚᱜᱼᱚᱭ ᱯᱮ ᱧᱮᱞ ᱫᱟᱯᱮ ᱫᱚᱦᱚ ᱡᱟᱣᱨᱟ ᱠᱟᱫᱟ ᱠᱚ, ᱯᱩᱨᱟᱹ ᱱᱟᱣᱟ ᱱᱟᱣᱟ ᱜᱮᱭᱟ᱾ ᱟᱨ ᱪᱚᱞᱚ ᱵᱮᱠ ᱠᱮᱢᱮᱨᱟ ᱛᱮᱵᱚᱱ ᱧᱮᱞ ᱞᱮᱜᱮ ᱪᱮᱫ ᱞᱮᱠᱟ ᱠᱚ ᱫᱚᱦᱚ ᱠᱟᱫᱟ᱾ ᱟᱯᱮ ᱧᱮᱞ ᱫᱟᱲᱮᱭᱟᱜ ᱠᱟᱱᱟ, ᱯᱩᱨᱟᱹ ᱱᱟᱣᱟ ᱱᱟᱣᱟ ᱜᱮᱭᱟ᱾ ᱱᱚᱣᱟ ᱠᱚᱫᱚ ᱢᱟᱱᱮ ᱮᱠᱷᱚᱱ ᱯᱩᱨᱟᱹ ᱥᱤᱞ ᱠᱚᱨᱟ ᱢᱮᱱᱟᱜᱼᱟ᱾ ᱧᱮᱞ ᱫᱟᱯᱮ ᱥᱮ, ᱠᱟᱜᱚᱡᱽ ᱠᱚ ᱟᱹᱣᱨᱤ ᱠᱚ ᱪᱷᱟᱲᱟᱣᱟ, ᱯᱩᱨᱟᱹ ᱱᱟᱣᱟ ᱜᱮ, ᱢᱤᱫ ᱫᱤᱱ ᱨᱮ ᱟᱹᱣᱨᱤ ᱠᱚ ᱪᱟᱹᱞᱩᱭᱟ ᱯᱟᱞᱮ᱾ ᱟᱫᱚ ᱦᱟᱸᱜ ᱱᱚᱣᱟ ᱛᱮᱫᱚ ᱪᱮᱫ ᱡᱚᱵᱽᱨᱟ ᱯᱷᱚᱵᱽᱨᱟ ᱠᱚᱠᱚ ᱟᱹᱜᱩᱭᱟ ᱯᱟᱞᱮ᱾ ᱟᱨ ᱱᱚᱜᱼᱚᱭ ᱠᱚ ᱫᱚᱦᱚ ᱡᱟᱣᱨᱟ ᱠᱟᱫᱟ ᱥᱮ᱾ ᱯᱳᱣᱨᱚᱥᱚᱵᱷᱟ ᱨᱮᱛᱚ ᱵᱚᱦᱩᱛ ᱟᱢᱫᱟ ᱡᱤᱱᱤᱥ, ᱡᱤᱱᱤᱥ ᱛᱮᱫᱚ ᱵᱟᱠᱚ ᱚᱵᱷᱟᱵᱚᱜᱼᱟ᱾ ᱧᱮᱞ ᱫᱟᱲᱮᱭᱟᱜ ᱠᱟᱱᱟ ᱥᱮ, ᱯᱳᱣᱨᱚᱥᱚᱵᱷᱟ ᱴᱟᱜ ᱟᱹᱰᱤ ᱢᱟᱨᱟᱝᱟ ᱱᱚᱣᱟ ᱫᱚ, ᱡᱷᱟᱲᱜᱨᱟᱢ ᱯᱳᱣᱨᱚᱥᱚᱵᱷᱟ ᱟᱨᱠᱤ, ᱵᱚᱦᱩᱛ ᱢᱟᱨᱟᱝ᱾ ᱟᱨ ᱱᱚᱰᱮ ᱥᱟᱨᱡᱚᱢ ᱫᱟᱨᱮ ᱠᱚ ᱢᱮᱱᱟᱜᱼᱟ, ᱟᱹᱰᱤ ᱪᱮᱦᱨᱟ ᱧᱮᱞ ᱫᱟᱲᱮᱭᱟᱜ ᱠᱟᱱᱟ ᱯᱮ᱾ ᱥᱟᱨᱡᱚᱢ ᱫᱟᱨᱮ ᱮᱠᱫᱚᱢ ᱢᱟᱱᱮ ᱟᱹᱰᱤ ᱡᱩᱛ ᱯᱳᱣᱨᱚᱥᱚᱵᱷᱟ ᱴᱟᱜ ᱥᱮ ᱟᱹᱰᱤ ᱡᱩᱛ ᱵᱩᱡᱷᱟᱹᱜᱼᱟ ᱫᱟᱬᱟ ᱵᱟᱲᱟ ᱨᱮ᱾ ᱟᱨ ᱱᱚᱰᱮ ᱟᱹᱰᱤ ᱪᱮᱦᱨᱟ ᱠᱚ ᱵᱮᱱᱟᱣ ᱠᱟᱫᱟ, ᱫᱩᱲᱩᱵᱟᱜ ᱠᱚᱦᱚᱸ ᱢᱮᱱᱟᱜᱼᱟ ᱟᱨ ᱟᱹᱰᱤ ᱠᱤᱪᱷᱩ ᱢᱮᱱᱟᱜᱼᱟ ᱧᱮᱞ ᱡᱚᱝ ᱛᱮᱱᱟᱜ ᱡᱤᱱᱤᱥ ᱠᱚ᱾ ᱱᱚᱰᱮ ᱢᱟᱱᱮ ᱦᱮᱡ ᱞᱮᱱᱠᱷᱟᱱ ᱮᱱᱡᱚᱭ ᱵᱩᱡᱷᱟᱹᱜᱼᱟ, ᱯᱷᱩᱨᱛᱤ ᱦᱚᱸ ᱵᱩᱡᱷᱟᱹᱜᱼᱟ, ᱢᱚᱱᱮ ᱠᱚᱦᱚᱸ ᱯᱷᱟᱨᱪᱟᱜᱼᱟ᱾ ᱟᱨ ᱟᱯᱮ ᱧᱮᱞ ᱫᱟᱲᱮᱭᱟᱜ ᱠᱟᱱᱟ ᱟᱹᱰᱤ ᱠᱤᱪᱷᱩ ᱡᱤᱱᱤᱥ᱾ ᱟᱨ ᱦᱟᱱᱮ ᱴᱨᱟᱠᱴᱟᱨ ᱠᱚᱠᱚ ᱫᱚᱦᱚ ᱠᱟᱫᱟ ᱟᱹᱰᱤ ᱟᱢᱫᱟ᱾ ᱟᱨ ᱦᱟᱱᱮ ᱦᱟᱸᱰᱮ ᱢᱚᱧᱪᱚ ᱦᱚᱸ ᱢᱮᱱᱟᱜᱼᱟ, ᱢᱟᱱᱮ ᱢᱚᱧᱪᱚ ᱢᱟᱱᱮ ᱥᱴᱮᱡᱽ ᱡᱟᱠᱮ ᱵᱚᱞᱮ, ᱚᱱᱟ ᱫᱚ ᱠᱚ ᱵᱮᱱᱟᱣ ᱠᱟᱫᱟ ᱥᱤᱢᱮᱱᱴ ᱨᱮᱭᱟᱜ ᱡᱚᱛᱚ ᱫᱚ᱾ ᱟᱨ ᱚᱱᱟ ᱠᱷᱟᱹᱛᱤᱨ ᱚᱸᱰᱮ ᱠᱚ ᱵᱮᱱᱟᱣ ᱠᱟᱫᱟ᱾ ᱚᱱᱟ ᱢᱮᱱ ᱨᱳᱰ ᱚᱱᱠᱟ ᱛᱮᱫᱚ, ᱟᱨ ᱡᱟᱦᱟᱸᱭ ᱠᱚ ᱱᱚᱣᱟ ᱯᱳᱣᱨᱚᱥᱚᱵᱷᱟ ᱫᱚᱯᱮ ᱧᱮᱞ ᱠᱟᱜ ᱛᱟᱵᱚᱱᱟ, ᱩᱱᱠᱩ ᱠᱚᱫᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱤᱧ ᱦᱚᱸ ᱵᱞᱚᱜ ᱛᱟᱞᱟᱛᱤᱧ ᱫᱮᱠᱷᱟᱣ ᱟᱵᱚᱱᱟ᱾ ᱟᱨ ᱟᱹᱰᱤ ᱪᱮᱦᱨᱟ ᱥᱮ ᱯᱳᱣᱨᱚᱥᱚᱵᱷᱟ ᱴᱟᱜ, ᱟᱨ ᱟᱹᱰᱤ ᱡᱩᱛ ᱡᱟᱭᱜᱟ ᱨᱮ ᱢᱮᱱᱟᱜᱼᱟ, ᱫᱟᱬᱟ ᱵᱟᱲᱟ ᱨᱮᱦᱚᱸ ᱤᱱᱴᱟᱨᱮᱥᱴ ᱵᱩᱡᱷᱟᱹᱜ ᱠᱟᱱᱟ ᱥᱮᱛᱟᱜ ᱯᱟᱭᱟᱨ ᱨᱮ᱾ ᱟᱨ ᱱᱚᱰᱮ ᱦᱚᱥᱯᱤᱴᱟᱞ ᱦᱮᱡ ᱦᱩᱭ ᱠᱟᱱᱟ, ᱡᱮᱦᱮᱛᱩ ᱵᱞᱚᱜ ᱤᱧ ᱵᱮᱱᱟᱣ ᱮᱫᱟ, ᱟᱯᱮ ᱠᱚᱧ ᱩᱫᱩᱜ ᱟᱯᱮ ᱠᱟᱱᱟ᱾ ᱟᱨ ᱟᱯᱮ ᱧᱮᱞ ᱫᱟᱲᱮᱭᱟᱜ ᱠᱟᱱᱟ, ᱟᱨ ᱦᱳᱴᱮᱞ ᱨᱮᱭᱟᱜ ᱥᱟᱢᱟᱝ ᱫᱷᱟᱨᱮ, ᱱᱚᱣᱟ ᱫᱚ ᱦᱟᱸᱜ ᱥᱟᱢᱟᱝ ᱫᱷᱟᱨᱮ ᱦᱟᱸᱜ, ᱱᱚᱣᱟ ᱫᱚ ᱚᱱᱮ ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱞᱟᱭᱤᱱ ᱠᱚ ᱞᱟᱜᱟᱣ ᱠᱟᱫᱟ, ᱴᱳᱠᱮᱱ ᱠᱚ ᱮᱢᱚᱜ ᱠᱟᱱᱟ᱾ ᱟᱨ ᱱᱚᱣᱟ ᱫᱚ ᱴᱳᱠᱮᱱ ᱫᱚ 5 ᱴᱟᱠᱟ ᱠᱟᱛᱮ, 5 ᱴᱟᱠᱟᱢ ᱦᱟᱛᱟᱣ ᱞᱮᱠᱷᱟᱱ ᱜᱮ ᱫᱟᱠᱟ ᱧᱟᱢᱚᱜᱼᱟ ᱛᱤᱠᱤᱱ ᱵᱮᱲᱟ᱾ ᱟᱨ ᱫᱚᱢᱮ ᱠᱚ ᱞᱟᱭᱤᱱ ᱠᱟᱫᱟ, ᱪᱚ ᱤᱧ ᱦᱚᱸ ᱠᱟᱹᱴᱤᱡ ᱤᱧ ᱞᱟᱭᱤᱱ ᱞᱮᱜᱮ, ᱟᱨ ᱤᱧ ᱦᱚᱸ ᱴᱳᱠᱮᱱ ᱦᱟᱛᱟᱣ ᱦᱩᱭᱩᱜ ᱛᱤᱧᱟᱹ ᱛᱚ᱾ ᱪᱚᱞᱚ ᱛᱚᱵᱮ ᱠᱟᱹᱴᱤᱡ ᱱᱤᱡᱮ ᱦᱚᱸ ᱞᱟᱭᱤᱱ ᱦᱩᱭᱩᱜᱼᱟ᱾ ᱱᱚᱣᱟ ᱯᱮ ᱧᱮᱞ ᱫᱟᱲᱮᱭᱟᱜ ᱠᱟᱱᱟ, ᱟᱨ ᱴᱤᱠᱤᱴ ᱠᱟᱴᱟᱣ ᱞᱟᱭᱤᱱ ᱨᱮ ᱛᱤᱸᱜᱩ ᱦᱩᱭ ᱠᱟᱱᱟ᱾ ᱟᱨ ᱱᱚᱣᱟ ᱫᱚ ᱦᱳᱴᱮᱞ ᱴᱟᱜ, ᱟᱨ ᱯᱳᱣᱨᱚᱥᱚᱵᱷᱟ ᱨᱮᱭᱟᱜ ᱦᱳᱴᱮᱞ ᱠᱟᱱᱟ᱾ 5 ᱴᱟᱠᱟ ᱠᱟᱛᱮ ᱫᱟᱠᱟ ᱧᱟᱢᱚᱜᱼᱟ᱾ ᱪᱚᱞᱚ, ᱞᱟᱭᱤᱱ ᱞᱟᱜᱟᱣ ᱠᱟᱜ ᱦᱩᱭᱩᱜᱼᱟ, ᱛᱤᱨᱮ ᱦᱟᱸᱜ ᱴᱳᱠᱮᱱ ᱧᱟᱢᱚᱜ ᱠᱟᱱᱟ᱾ ᱟᱨ ᱞᱟᱭᱤᱱ ᱢᱟ ᱯᱮ ᱧᱮᱞ ᱫᱟᱲᱮᱭᱟᱜ ᱠᱟᱱᱟ, ᱞᱚᱢᱵᱟ ᱜᱮᱠᱚ ᱵᱟᱹᱭᱥᱟᱹᱣ ᱠᱟᱫᱟ᱾ ᱧᱮᱞ ᱫᱟᱲᱮᱭᱟᱜ ᱠᱟᱱᱟ, ᱚᱸᱰᱮ ᱴᱳᱠᱮᱱ ᱠᱟᱴᱟᱣ ᱮᱫᱟ 5 ᱴᱟᱠᱟ ᱠᱟᱛᱮ ᱦᱚᱲ ᱠᱚ᱾ ᱟᱯᱮ ᱧᱮᱞ ᱫᱟᱲᱮᱭᱟᱜ ᱠᱟᱱᱟ, ᱴᱳᱠᱮᱱ ᱠᱟᱴᱟᱣ ᱦᱩᱭᱱᱟ᱾ ᱟᱨ ᱱᱚᱜᱼᱚᱭ ᱛᱟᱦᱞᱮ ᱯᱮᱭᱟ ᱴᱳᱠᱮᱱ ᱤᱧ ᱦᱟᱛᱟᱣ ᱠᱟᱫᱟ᱾ ᱟᱨ ᱯᱮᱭᱟ ᱴᱳᱠᱮᱱ ᱮᱭ ᱠᱟᱨᱚᱱ ᱛᱮ ᱦᱚᱥᱯᱤᱴᱟᱞ ᱨᱮᱧ ᱦᱮᱡ ᱟᱠᱟᱱᱟ ᱥᱮ, ᱦᱚᱥᱯᱤᱴᱟᱞ ᱨᱮ ᱫᱟᱠᱟ ᱤᱫᱤ ᱦᱩᱭᱩᱜ ᱛᱤᱧᱟᱹ, ᱚᱱᱟ ᱠᱷᱟᱹᱛᱤᱨ ᱜᱮ ᱯᱮᱭᱟ ᱴᱳᱠᱮᱱ᱾ ᱟᱨ ᱪᱚᱞᱚ, ᱪᱟᱞᱟᱣ ᱦᱩᱭ ᱞᱮᱱ ᱜᱮ ᱱᱤᱛᱚᱜ ᱫᱚ᱾ ᱟᱨ ᱴᱳᱠᱮᱱ ᱠᱟᱴᱟᱣ ᱠᱟᱛᱮ ᱩᱰᱩᱝ ᱦᱩᱭᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱦᱟᱱᱛᱮ ᱫᱚ ᱢᱮᱱ ᱨᱳᱰ ᱢᱮᱱᱟᱜᱼᱟ᱾ ᱟᱨ ᱱᱚᱛᱮ ᱪᱟᱞᱟᱣ ᱦᱩᱭᱩᱜ ᱠᱟᱱᱟ, ᱱᱤᱛᱚᱜ ᱫᱚ ᱦᱚᱥᱯᱤᱴᱟᱞ ᱥᱮᱫ ᱪᱟᱞᱟᱣ ᱦᱩᱭᱩᱜᱼᱟ᱾ ᱟᱨ ᱪᱚᱞᱚ, ᱦᱚᱥᱯᱤᱴᱟᱞ ᱨᱮ ᱦᱟᱸᱜ ᱫᱚ ᱱᱤᱛᱚᱜ ᱨᱮᱫᱚ ᱵᱟᱠᱚ ᱵᱚᱞᱚ ᱦᱚᱪᱚᱣᱟᱜᱼᱟ, 11ᱴᱟ ᱵᱟᱝ ᱵᱟᱡᱟᱣ ᱞᱮᱱᱠᱷᱟᱱ ᱢᱟ ᱵᱟᱠᱚ ᱵᱚᱞᱚ ᱦᱚᱪᱚᱣᱟᱜᱼᱟ᱾ ᱟᱫᱚ ᱦᱚᱥᱯᱤᱴᱟᱞ ᱥᱮᱫ ᱨᱮ ᱛᱟᱦᱮᱱ ᱦᱩᱭᱩᱜᱼᱟ, ᱟᱨ ᱥᱮ ᱦᱚᱥᱯᱤᱴᱟᱞ ᱢᱟ ᱛᱟᱦᱮᱱ ᱞᱟᱹᱜᱤᱫ ᱜᱮ ᱦᱮᱡ ᱦᱩᱭ ᱠᱟᱱᱟ᱾ ᱟᱨ ᱦᱚᱨᱚ ᱦᱚᱲ ᱫᱚ ᱵᱟᱦᱨᱮ ᱨᱮᱜᱮ, ᱠᱚᱲᱟ ᱦᱚᱯᱚᱱ ᱫᱚ ᱵᱟᱠᱚ ᱵᱚᱞᱚ ᱦᱚᱪᱚ ᱠᱚᱣᱟ ᱠᱩᱲᱤ ᱦᱚᱯᱚᱱᱟᱜ ᱨᱩᱢ ᱨᱮᱫᱚ᱾ ᱟᱨ ᱠᱚᱱᱴᱤᱱᱤᱭᱩ ᱱᱟᱦᱟᱜ ᱛᱟᱦᱮᱱ ᱛᱟᱵᱚᱱ ᱯᱮ᱾ ᱟᱨ ᱟᱞᱮᱭᱟᱜ ᱯᱷᱮᱢᱮᱞᱤ ᱨᱮ ᱦᱟᱸᱜ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱴᱤᱠᱤᱴ ᱠᱟᱴᱟᱣ ᱟᱹᱜᱩ ᱠᱟᱛᱮ ᱠᱟᱴᱟᱣ ᱢᱟᱴᱟᱣ ᱢᱟ ᱦᱩᱭᱮᱱ ᱜᱮᱭᱟ᱾ ᱟᱨ ᱱᱤᱛᱚᱜ ᱫᱚ ᱦᱚᱥᱯᱤᱴᱟᱞ ᱞᱮ ᱥᱮᱴᱮᱨ ᱦᱤᱡᱩᱜ ᱠᱟᱱᱟ᱾ ᱟᱨ ᱥᱯᱮᱥᱟᱞᱤᱴᱤ ᱦᱟᱥᱯᱟᱛᱟᱞ ᱨᱮᱭᱟᱜ ᱠᱟᱹᱴᱤᱡ ᱞᱩᱠ ᱴᱟᱜ ᱧᱮᱞᱟᱜ ᱛᱟᱵᱚᱱ ᱯᱮ, ᱡᱟᱦᱟᱸᱭ ᱠᱚ ᱵᱟᱯᱮ ᱧᱮᱞ ᱟᱠᱟᱫ ᱛᱟᱵᱚᱱᱟ ᱡᱷᱟᱲᱜᱨᱟᱢ ᱥᱯᱮᱥᱟᱞᱤᱴᱤ ᱦᱟᱥᱯᱟᱛᱟᱞ᱾ ᱟᱨ ᱡᱟᱦᱟᱸᱭ ᱠᱚᱯᱮ ᱧᱮᱞ ᱟᱠᱟᱫ ᱛᱟᱵᱚᱱᱟ, ᱩᱱᱠᱩ ᱢᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱤᱧᱟᱹᱜ ᱥᱩᱨ ᱥᱩᱯᱩᱨ ᱨᱮᱱ ᱦᱚᱲ ᱠᱚᱫᱚ ᱯᱮ ᱧᱮᱞ ᱟᱠᱟᱫ ᱜᱮᱭᱟ ᱡᱷᱟᱲᱜᱨᱟᱢ ᱡᱮᱞᱟ ᱨᱮᱱ ᱦᱚᱲ ᱫᱚ, ᱟᱨ ᱡᱟᱦᱟᱸᱭ ᱵᱟᱭᱨᱮ ᱠᱷᱚᱱ ᱯᱮ ᱧᱮᱞ ᱮᱫᱟ, ᱩᱱᱠᱩ ᱠᱟᱹᱴᱤᱡ ᱧᱮᱞᱟᱜ ᱛᱟᱵᱚᱱ ᱯᱮ ᱵᱷᱟᱜᱮ ᱞᱮᱠᱟ ᱢᱟ᱾ ᱟᱨ ᱱᱚᱣᱟ ᱫᱚ ᱦᱩᱭᱩᱜ ᱠᱟᱱᱟ ᱯᱩᱨᱟᱹ ᱰᱤᱥᱴᱨᱤᱠᱴ ᱦᱟᱥᱯᱟᱛᱟᱞ ᱠᱟᱱᱟ ᱥᱮ, ᱯᱩᱨᱟᱹ ᱡᱷᱟᱲᱜᱨᱟᱢ ᱡᱮᱞᱟ ᱨᱮᱭᱟᱜ ᱦᱟᱥᱯᱟᱛᱟᱞ, ᱥᱯᱮᱥᱟᱞᱤᱴᱤ ᱦᱟᱥᱯᱟᱛᱟᱞ ᱠᱟᱱᱟ ᱱᱚᱣᱟ ᱫᱚ᱾ ᱟᱨ ᱱᱚᱜᱼᱚᱭ ᱟᱫᱚ ᱚᱱᱛᱮ ᱦᱟᱸᱜ ᱠᱟᱹᱴᱤᱡ ᱞᱟᱴᱟ ᱫᱚ ᱫᱟᱱᱟᱝ ᱠᱟᱱᱟ, ᱟᱨ ᱛᱚᱵᱩ ᱪᱮᱥᱴᱟᱭᱮᱫᱟᱹᱧ ᱦᱟᱸᱜ ᱱᱚᱛᱮ ᱠᱷᱚᱱ ᱠᱟᱹᱴᱤᱡ ᱛᱩᱞᱟᱹᱣ ᱨᱮᱭᱟᱜ᱾ ᱟᱨ ᱪᱮᱫᱠᱟ ᱧᱮᱞᱚᱜ ᱠᱟᱱᱟ, ᱚᱱᱟ ᱯᱮ ᱧᱮᱞ ᱫᱟᱲᱮᱭᱟᱜ ᱠᱟᱱᱟ ᱛᱚ, ᱚᱱᱟ ᱦᱟᱥᱯᱟᱛᱟᱞ ᱴᱟᱜ᱾ ᱟᱨ ᱱᱚᱣᱟ ᱫᱚ ᱢᱮᱱ ᱜᱮᱴ, ᱱᱚᱛᱮ ᱠᱷᱚᱱᱟᱜ ᱜᱮᱴ, ᱱᱚᱣᱟ ᱢᱮᱱ ᱜᱮᱴ᱾ ᱟᱨ ᱮᱢᱟᱨᱡᱮᱱᱥᱤ ᱫᱚ ᱦᱟᱱᱟ ᱫᱷᱟᱨᱮ ᱛᱟᱦᱮᱸᱭᱮᱱᱟ, ᱟᱨ ᱱᱚᱣᱟ ᱫᱚ ᱱᱚᱣᱟ ᱠᱟᱹᱴᱤᱡ ᱱᱚᱣᱟ ᱫᱷᱟᱨᱮ ᱠᱷᱚᱱᱟᱜ, ᱚᱱᱟ ᱟᱣᱩᱴᱰᱳᱨ ᱫᱷᱟᱨᱮ ᱠᱷᱚᱱ ᱤᱧ ᱛᱩᱞᱟᱹᱣ ᱮᱫᱟ᱾ ᱟᱨ ᱡᱟᱦᱟᱸ ᱠᱚᱯᱮ ᱧᱮᱞ ᱠᱟᱫᱟ, ᱚᱸᱰᱮ ᱯᱮ ᱧᱮᱞ ᱫᱟᱲᱮᱭᱟᱜ ᱠᱟᱱᱟ ᱥᱮᱛᱟᱜ ᱨᱮ ᱟᱹᱰᱤ ᱢᱟᱨᱟᱝ ᱛᱮ ᱥᱯᱮᱥᱟᱞᱤᱴᱤ ᱦᱟᱥᱯᱟᱛᱟᱞ ᱚᱞ ᱢᱮᱱᱟᱜᱼᱟ᱾ ᱟᱫᱚ ᱦᱟᱸᱜ ᱧᱮᱞ ᱧᱟᱢᱚᱜ ᱠᱟᱱᱟ ᱥᱮ ᱵᱟᱝ ᱦᱟᱸᱜ, ᱪᱮᱥᱴᱟᱭᱮᱫᱟᱹᱧ ᱦᱟᱸᱜ ᱧᱮᱞ ᱦᱚᱪᱚ ᱨᱮᱭᱟᱜ᱾ ᱟᱨ ᱱᱚᱰᱮ ᱫᱟᱨᱮ ᱯᱟᱞᱟ ᱠᱚ ᱦᱩᱭ ᱠᱟᱱᱟ ᱥᱮ, ᱚᱱᱟ ᱯᱮ ᱧᱮᱞ ᱫᱟᱲᱮᱭᱟᱜ ᱠᱟᱱᱟ, ᱥᱩᱯᱟᱨ ᱥᱯᱮᱥᱟᱞᱤᱴᱤ ᱦᱟᱥᱯᱟᱛᱟᱞ ᱚᱞ ᱢᱮᱱᱟᱜᱼᱟ ᱚᱱᱟ ᱛᱚᱨᱟ᱾ ᱟᱨ ᱱᱚᱣᱟ ᱫᱚ ᱥᱩᱯᱟᱨ ᱥᱯᱮᱥᱟᱞᱤᱴᱤ ᱦᱟᱥᱯᱟᱛᱟᱞ ᱠᱟᱱᱟ᱾ ᱟᱨ ᱚᱱᱮ ᱚᱸᱰᱮ ᱫᱚ ᱜᱮᱴ ᱠᱟᱱᱟ, ᱨᱟᱱ ᱠᱚᱠᱚ ᱮᱢᱟ ᱠᱚ ᱜᱮᱭᱟ᱾ ᱟᱨ ᱪᱚᱞᱚ, ᱦᱟᱥᱯᱟᱛᱟᱞ ᱠᱟᱹᱴᱤᱡ ᱵᱚᱞᱚ ᱦᱩᱭᱱᱟ᱾ ᱟᱫᱚ ᱱᱤᱛᱚᱜ ᱫᱚ ᱥᱮᱴᱮᱨ, ᱟᱨ ᱱᱤᱛᱚᱜ ᱨᱮᱢᱟ ᱵᱟᱠᱚ ᱵᱚᱞᱚ ᱦᱚᱪᱚᱣᱟᱜᱼᱟ, ᱠᱟᱹᱴᱤᱡ ᱣᱮᱴ ᱦᱩᱭᱩᱜᱼᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱤᱧ ᱥᱮᱴᱮᱨ ᱟᱠᱟᱱᱟ᱾ ᱟᱨ ᱱᱤᱛᱚᱜ ᱨᱮᱫᱚ ᱦᱟᱸᱜ ᱚᱸᱰᱮ ᱢᱟ ᱵᱟᱠᱚ ᱵᱚᱞᱚ ᱦᱚᱪᱚᱣᱟᱜᱼᱟ᱾ ᱟᱨ ᱟᱞᱮ ᱠᱚ ᱫᱚᱦᱚ ᱟᱠᱟᱫ ᱞᱮ ᱠᱤᱱᱟ ᱚᱠᱟ ᱥᱮᱫ, ᱢᱟᱱᱮ ᱟᱞᱮ ᱨᱮᱱ ᱨᱩᱜᱤ ᱢᱮᱱᱟᱜ ᱠᱤᱱᱟ ᱦᱟᱸᱜ ᱱᱚᱛᱮ ᱨᱮ, ᱟᱨ ᱟᱞᱮ ᱨᱮᱱ ᱫᱚ ᱱᱚᱛᱮ ᱨᱮ ᱢᱮᱱᱟᱜ ᱠᱤᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱸᱰᱮ ᱫᱚ ᱦᱟᱸᱜ ᱴᱤᱠᱤᱴ ᱠᱟᱴᱟᱣ ᱟᱠᱚ ᱛᱚ, ᱥᱮᱛᱟᱜ ᱠᱷᱚᱱᱟᱜ ᱨᱟᱱ ᱠᱚ ᱮᱢᱚᱜ ᱜᱮᱭᱟ, ᱱᱚᱣᱟ ᱠᱚᱨᱮ ᱫᱚ ᱯᱷᱨᱤ ᱛᱮ ᱨᱟᱱ ᱠᱚ ᱮᱢᱚᱜ ᱜᱮᱭᱟ᱾ ᱟᱫᱚ ᱚᱸᱰᱮ ᱴᱤᱠᱤᱴ ᱠᱟᱴᱟᱣ ᱞᱟᱹᱜᱤᱫ ᱚᱸᱰᱮ ᱠᱚ ᱛᱤᱸᱜᱩ ᱟᱠᱟᱱᱟ ᱟᱣᱩᱴᱰᱳᱨ ᱨᱮ᱾ ᱟᱨ ᱥᱯᱮᱥᱟᱞᱤᱴᱤ ᱦᱟᱥᱯᱟᱛᱟᱞ ᱠᱟᱱᱟ ᱥᱮ, ᱠᱟᱹᱴᱤᱡ ᱪᱷᱤᱢ ᱪᱷᱟᱢ ᱜᱮᱭᱟ, ᱟᱨ ᱱᱚᱣᱟ ᱠᱚᱨᱮᱱᱟᱜ ᱫᱚ ᱩᱱᱟᱹᱜ ᱯᱚᱨᱤᱥᱠᱟᱨ ᱧᱚᱜ ᱜᱮᱭᱟ᱾ ᱟᱨ ᱪᱚᱞᱚ, ᱚᱱᱛᱮ ᱵᱚᱱ ᱪᱟᱞᱟᱣ ᱞᱮᱱ ᱜᱮ᱾ ᱟᱨ ᱟᱞᱮ ᱨᱮᱱ ᱦᱚᱲ ᱫᱚ ᱦᱚᱸᱜᱼᱚ ᱱᱚᱰᱮ ᱠᱚ ᱫᱚᱦᱚ ᱟᱠᱟᱫ ᱠᱚᱣᱟ, ᱚᱱᱮ ᱛᱟᱨᱟ ᱱᱚᱰᱮ, ᱟᱨ ᱚᱱᱟᱴᱟᱜ ᱨᱩᱢ ᱨᱮ ᱢᱮᱱᱟᱜ ᱠᱤᱱᱟ᱾ ᱟᱨ ᱱᱤᱛᱚᱜ ᱫᱚ ᱵᱟᱠᱚ ᱵᱚᱞᱚ ᱦᱚᱪᱚᱣᱟᱜᱼᱟ, ᱜᱮᱴ ᱵᱟᱠᱚ ᱡᱷᱤᱡᱟ, 11ᱴᱟ ᱪᱷᱟᱲᱟ ᱵᱟᱠᱚ ᱵᱚᱞᱚ ᱦᱚᱪᱚᱣᱟᱜᱼᱟ᱾ ᱟᱫᱚ ᱣᱮᱴ ᱦᱩᱭᱩᱜ ᱛᱤᱧᱟᱹ ᱱᱚᱛᱮ ᱨᱮᱜᱮ, ᱡᱟᱦᱟᱸ ᱥᱮᱫ ᱨᱮᱜᱮ ᱟᱰᱰᱟ, ᱢᱟᱱᱮ ᱪᱮᱫ ᱫᱩᱲᱩᱵ ᱦᱩᱭᱩᱜᱼᱟ, ᱛᱟᱺᱜᱤ ᱨᱮ ᱛᱟᱦᱮᱱ ᱦᱩᱭᱩᱜᱼᱟ᱾ ᱛᱤᱨᱮ 11ᱴᱟ ᱵᱟᱡᱟᱜ ᱠᱟᱱᱟ, 11ᱴᱟ ᱨᱮ 1 ᱜᱷᱚᱱᱴᱟ ᱠᱚ ᱵᱚᱞᱚ ᱦᱚᱪᱚᱣᱟᱜᱼᱟ᱾ ᱟᱨ 4ᱴᱟ ᱨᱮ 1 ᱜᱷᱚᱱᱴᱟ ᱠᱚ ᱵᱚᱞᱚ ᱦᱚᱪᱚᱜᱼᱟ᱾ ᱟᱫᱚ 11ᱴᱟ ᱥᱚᱢᱚᱭ ᱵᱚᱞᱚᱱ ᱦᱩᱭᱩᱜᱼᱟ, ᱡᱚᱠᱷᱚᱱ ᱩᱱ ᱜᱮᱵᱚᱱ ᱧᱮᱞᱮᱭᱟ ᱦᱟᱸᱜ᱾ ᱛᱟᱺᱜᱤ ᱨᱮ ᱛᱟᱦᱮᱱ ᱛᱟᱵᱚᱱ ᱯᱮ, 11ᱴᱟ ᱫᱚ ᱵᱟᱡᱟᱜ ᱜᱮᱭᱟ ᱦᱟᱸᱜ᱾ ᱟᱨ ᱚᱠᱚᱭ ᱦᱮᱡ ᱠᱟᱱᱟ ᱟᱞᱮᱭᱟᱜ ᱯᱷᱮᱢᱮᱞᱤ ᱨᱮ ᱱᱟᱣᱟ, ᱧᱮᱞᱮᱭᱟᱵᱚᱱ᱾ ᱟᱨ ᱞᱟᱦᱟ ᱛᱤᱱᱟᱹᱜ ᱵᱟᱹᱵᱩ ᱢᱟᱯᱮ ᱧᱮᱞ ᱠᱟᱫᱮ ᱜᱮᱭᱟ, ᱤᱧ ᱥᱟᱞᱟᱜ ᱵᱞᱚᱜ ᱨᱮ ᱯᱨᱟᱭ ᱦᱤᱡᱩᱜ ᱜᱮᱭᱟ᱾ ᱟᱨ ᱩᱱᱤ ᱟᱹᱰᱤ ᱟᱢᱫᱟ ᱵᱷᱤᱰᱤᱭᱳ ᱢᱮᱱᱟᱜ ᱛᱟᱭᱟ, ᱵᱞᱚᱜ ᱵᱷᱤᱰᱤᱭᱳ ᱨᱮ ᱥᱮᱞᱮᱫ ᱠᱟᱫᱮᱭᱟ ᱵᱟᱹᱵᱩ ᱢᱟ᱾ ᱟᱨ ᱛᱟᱦᱮᱱ ᱜᱮᱭᱟ ᱤᱧ ᱥᱟᱞᱟᱜ ᱢᱟ ᱥᱟᱨᱟ ᱜᱷᱟᱹᱲᱤ ᱜᱮ᱾ ᱟᱨ ᱪᱚᱞᱚ ᱧᱮᱞᱮᱭᱟᱵᱚᱱ ᱱᱤᱭᱟᱹ ᱫᱷᱟᱣ ᱪᱤᱞᱤ ᱦᱮᱡ ᱠᱟᱱᱟ᱾ ᱦᱚᱥᱯᱤᱴᱟᱞ ᱵᱚᱞᱚ ᱦᱩᱭᱱᱟ ᱟᱨ ᱱᱤᱛᱚᱜ ᱫᱚ 11ᱴᱟ ᱵᱟᱡᱟᱣ ᱮᱱᱟ ᱟᱨ ᱰᱟᱠᱛᱟᱨ ᱢᱮᱱᱟᱭ ᱜᱮ ᱨᱮᱦᱚᱸ ᱡᱟᱭᱦᱳᱠ ᱵᱚᱞᱚᱱ ᱦᱩᱭᱩᱜ ᱠᱟᱱᱟ᱾ ᱟᱨ ᱪᱚᱞᱚ, ᱟᱨ ᱵᱚᱞᱚ ᱦᱩᱭ ᱞᱮᱱ ᱜᱮ᱾ ᱟᱨ ᱱᱚᱜᱼᱚᱭ ᱯᱮ ᱧᱮᱞᱮᱫ ᱠᱟᱱᱟ, ᱱᱚᱰᱮ ᱫᱚ ᱠᱷᱟᱹᱞᱤ ᱥᱤᱡᱟᱨ ᱨᱮᱠᱚ ᱫᱚᱦᱚ ᱠᱟᱜ ᱠᱚᱣᱟ᱾ ᱟᱨ ᱱᱚᱰᱮ ᱫᱚ ᱱᱟᱨᱥ ᱠᱚᱠᱚ ᱛᱟᱦᱮᱱ ᱜᱮᱭᱟ᱾ ᱟᱨ ᱪᱚᱞᱚ, ᱵᱚᱞᱚ ᱦᱩᱭᱩᱜ ᱠᱟᱱᱟ᱾ ᱠᱷᱟᱹᱞᱤ ᱥᱤᱡᱟᱨ ᱨᱮᱜᱮ, ᱥᱤᱞᱟᱭᱤᱱ ᱠᱚ ᱧᱮᱞ ᱛᱮᱜᱮ ᱦᱚᱲᱢᱚ ᱠᱚ ᱨᱩᱢᱩᱭ ᱜᱚᱫᱚᱜᱼᱟ᱾ ᱠᱷᱟᱹᱞᱤ ᱥᱤᱞᱟᱭᱤᱱ ᱠᱚ ᱡᱟ ᱠᱚ ᱟᱠᱟ ᱠᱚᱣᱟ ᱥᱮ᱾ ᱱᱚᱜᱼᱚ ᱱᱚᱛᱮ ᱨᱮ, ᱱᱚᱜᱼᱚ ᱱᱚᱣᱟ ᱨᱩᱢ ᱨᱮ ᱫᱚᱦᱚ, ᱱᱚᱛᱮ ᱨᱮᱠᱚ ᱫᱚᱦᱚ ᱟᱠᱟᱫ ᱠᱤᱱᱟ᱾ ᱟᱨ ᱱᱚᱜᱼᱚᱭ ᱮᱠᱞᱟ ᱜᱮ ᱡᱟᱹᱯᱤᱫ ᱟᱠᱟᱫᱟᱭ᱾ ᱟᱨ ᱚᱠᱟᱭᱮᱱ ᱪᱚᱠᱤᱱ ᱟᱭᱳ ᱛᱟᱹᱠᱤᱱ ᱢᱟ ᱵᱟᱹᱧ ᱞᱟᱹᱭ ᱫᱟᱲᱮᱭᱟᱜ ᱠᱟᱱᱟ᱾ ᱵᱚᱞᱚ ᱦᱩᱭ ᱠᱟᱱᱟ᱾ ᱟᱨ ᱪᱚᱞᱚ, ᱧᱮᱞ ᱛᱟᱵᱚᱱ ᱯᱮ ᱡᱟᱹᱯᱤᱫ ᱟᱠᱟᱫᱟᱭ᱾ ᱟᱨ ᱩᱱᱤ ᱧᱮᱞᱮ ᱯᱮ, ᱮᱠᱞᱟ ᱜᱮ ᱡᱟᱹᱯᱤᱫ ᱟᱠᱟᱫ ᱛᱟᱞᱮᱭᱟ᱾ ᱟᱨ ᱟᱭᱳ ᱛᱟᱹᱠᱤᱱ ᱫᱚᱠᱤᱱ ᱚᱠᱟ ᱟᱠᱟᱱ ᱪᱚ, ᱵᱟᱵᱟ ᱫᱚ ᱵᱟᱛᱷᱨᱩᱢ ᱠᱤᱱ ᱪᱟᱞᱟᱣ ᱠᱟᱱᱟ᱾ ᱮᱠᱞᱟ ᱜᱮ ᱟᱹᱰᱤ ᱪᱮᱦᱨᱟ ᱡᱟᱹᱯᱤᱫ ᱡᱚᱝ ᱠᱟᱱᱟᱭ᱾ ᱟᱨ ᱪᱚᱞᱚ ᱧᱮᱞᱮᱭᱟᱵᱚᱱ, ᱵᱟᱹᱵᱩ ᱥᱚᱢᱚᱭ ᱠᱟᱱᱟᱭ ᱦᱟᱸᱜ᱾ ᱦᱮᱡ ᱞᱮᱱ ᱜᱮ ᱟᱭᱳ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱡᱟᱹᱯᱤᱫ ᱟᱠᱟᱫ ᱛᱟᱞᱮᱭᱟᱭ᱾ ᱟᱨ ᱛᱮᱦᱮᱧ ᱟᱹᱰᱤ ᱡᱟᱞᱟ ᱡᱟᱹᱯᱤᱫ ᱠᱟᱱᱟ᱾ ᱛᱤᱨᱮ ᱪᱚᱭ ᱵᱮᱨᱮᱫ ᱠᱟᱱᱟ, ᱟᱡ ᱢᱟ ᱠᱚᱫᱚ ᱠᱤᱱ ᱵᱟᱹᱜᱤ ᱦᱚᱴᱚ ᱠᱟᱫᱮᱭᱟ, ᱵᱟᱱᱟ ᱦᱚᱲ ᱠᱤᱱ ᱪᱟᱞᱟᱣ ᱠᱟᱱᱟ ᱚᱠᱟᱛᱮ, ᱵᱟᱝ ᱫᱚ ᱵᱟᱛᱷᱨᱩᱢ ᱠᱤᱱ ᱪᱟᱞᱟᱣ ᱠᱟᱱᱟ, ᱵᱟᱝ ᱫᱚ ᱚᱠᱟᱛᱮ᱾ ᱤᱧ ᱦᱚᱧ ᱦᱮᱡ ᱟᱠᱟᱱᱟ, ᱩᱠᱩᱨ ᱠᱤᱱ ᱵᱟᱹᱧ ᱧᱮᱞ ᱧᱟᱢᱮᱫ ᱠᱤᱱᱟ, ᱱᱚᱰᱮ ᱫᱩᱲᱩᱵ ᱟᱠᱟᱱ ᱜᱤᱭᱟᱹᱧ᱾ ᱛᱤᱨᱮᱠᱤᱱ ᱦᱤᱡᱩᱜ ᱠᱟᱱᱟ, ᱟᱨ ᱱᱚᱰᱮ ᱠᱤᱱ ᱵᱟᱹᱜᱤ ᱦᱚᱴᱚ ᱠᱟᱫᱮᱭᱟ, ᱮᱠᱞᱟ ᱜᱮ ᱡᱟᱹᱯᱤᱫ ᱡᱚᱝ ᱠᱟᱱᱟᱭ᱾ ᱟᱨ ᱱᱚᱜᱼᱚᱭ ᱯᱮ ᱧᱮᱞᱮ ᱠᱟᱱᱟ, ᱫᱚᱢᱮ ᱡᱟᱹᱯᱤᱫ ᱠᱟᱫᱟᱭ, ᱪᱩᱯᱪᱟᱯ ᱮ ᱡᱟᱹᱯᱤᱫ ᱠᱟᱱᱟ᱾ ᱵᱮᱨᱮᱫ ᱢᱮ, ᱮᱭ᱾ ᱵᱟᱭ ᱵᱮᱨᱮᱫᱼᱟ, ᱫᱚᱢᱮ ᱡᱟᱹᱯᱤᱫ᱾ ᱦᱮᱴ, ᱦᱮᱴ, ᱨᱟᱹᱜᱤᱭᱮᱱᱟᱭ, ᱨᱟᱹᱜᱤᱭᱮᱱᱟᱭ᱾ ᱳ ᱵᱟᱵᱟ ᱨᱮ᱾ ᱡᱟᱹᱯᱤᱫ, ᱡᱟᱹᱯᱤᱫ, ᱵᱮᱨᱮᱫ ᱢᱮ, ᱵᱮᱨᱮᱫ ᱢᱮ᱾ ᱵᱟᱭ ᱵᱮᱨᱮᱫᱼᱟ, ᱫᱚᱢᱮ ᱡᱟᱹᱯᱤᱫ ᱠᱟᱫᱟᱭ᱾ ᱫᱚᱢᱮ ᱡᱟᱹᱯᱤᱫ ᱟᱠᱟᱫ ᱛᱟᱞᱮᱭᱟ᱾ ᱵᱮᱨᱮᱫ ᱜᱮ ᱵᱟᱭ ᱵᱮᱨᱮᱫ ᱠᱟᱱᱟ᱾ ᱵᱮᱨᱮᱫ ᱢᱮ, ᱮᱭ᱾ ᱦᱮᱸ, ᱵᱟᱭ ᱵᱮᱨᱮᱫᱼᱟ᱾ ᱟᱨ ᱱᱩᱭ ᱜᱮ ᱟᱞᱮᱭᱟᱜ ᱯᱷᱮᱢᱮᱞᱤ ᱨᱮᱜᱮ ᱢᱤᱫᱴᱮᱱ ᱱᱟᱣᱟ ᱦᱮᱡ ᱮᱱᱟᱭ ᱦᱚᱲ᱾ ᱱᱩᱜᱼᱩᱭ ᱛᱟᱨᱟᱱᱟᱭ ᱟᱡ ᱢᱟᱜᱳ᱾ ᱫᱚᱢᱮ ᱡᱟᱹᱯᱤᱫ ᱠᱟᱫᱟᱭ, ᱵᱟᱭ ᱵᱮᱨᱮᱫᱟ᱾ ᱪᱤᱞᱤ ᱠᱟᱱᱟᱭ? ᱞᱟᱹᱭ ᱟᱠᱚ ᱢᱮ, ᱵᱟᱹᱵᱩ ᱠᱟᱱᱟᱭ ᱥᱮ ᱢᱟᱹᱭ ᱠᱟᱱᱟᱭ? ᱤᱧ ᱫᱚ ᱵᱟᱹᱧ ᱞᱟᱹᱭ ᱟᱠᱟᱫ ᱠᱚᱣᱟ᱾ ᱟᱢ ᱜᱮ ᱞᱟᱹᱭ ᱟᱠᱚ ᱢᱮ᱾ ᱟᱵᱚᱣᱟᱜ ᱯᱷᱮᱢᱮᱞᱤ ᱨᱮ ᱱᱟᱣᱟ ᱦᱚᱲ ᱦᱮᱡ ᱮᱱᱟ, ᱪᱤᱞᱤ ᱠᱟᱱᱟᱭ, ᱵᱟᱹᱵᱩ ᱥᱮ ᱢᱟᱹᱭ? ᱞᱟᱹᱭ ᱟᱠᱚ ᱢᱮ᱾ ᱵᱟᱹᱵᱩ ᱠᱟᱱᱟᱭ, ᱵᱟᱹᱵᱩ᱾ ᱟᱸᱡᱚᱢ ᱠᱮᱫᱟ ᱯᱮ? ᱟᱨ ᱱᱩᱭ ᱫᱚ ᱵᱟᱹᱵᱩ ᱠᱟᱱᱟᱭ᱾ ᱟᱨ ᱞᱟᱦᱟ ᱛᱮᱦᱚᱸ ᱦᱚᱸᱛᱚ ᱵᱟᱹᱵᱩ ᱯᱮ ᱧᱮᱞ ᱟᱠᱟᱫᱮᱭᱟ ᱡᱮ ᱵᱞᱚᱜ ᱨᱮ ᱦᱮᱡ ᱵᱟᱲᱟ ᱟᱠᱟᱱᱟᱭ᱾ ᱟᱨ ᱵᱟᱹᱵᱩ ᱛᱟᱹᱞᱤᱧ ᱫᱚ ᱟᱹᱰᱤ ᱟᱢᱫᱟ ᱵᱷᱤᱰᱤᱭᱳ ᱢᱮᱱᱟᱜ ᱛᱟᱹᱞᱤᱧᱟ, ᱟᱨ ᱧᱮᱞ ᱟᱠᱟᱫ ᱜᱮᱭᱟ ᱯᱮ ᱯᱟᱞᱮᱫ ᱤᱧ ᱨᱮᱱ ᱡᱟᱦᱟᱸ ᱛᱤᱱᱟᱹᱜ ᱫᱚᱨᱥᱚᱠ ᱠᱚ, ᱥᱟᱵᱥᱠᱨᱟᱭᱵᱟᱨ ᱠᱚ ᱢᱮᱱᱟᱜ ᱯᱮᱭᱟ᱾ ᱟᱨ ᱡᱟᱦᱟᱸ ᱠᱚ LSP ᱯᱟᱜᱟᱨ ᱢᱟᱱᱰᱤ ᱤᱭᱩᱴᱩᱵᱽ ᱪᱮᱱᱮᱞ ᱨᱮ ᱟᱨᱚ ᱱᱟᱣᱟ ᱠᱚᱯᱮ ᱧᱮᱞᱮᱫ ᱛᱟᱵᱚᱱ ᱠᱷᱟᱱ, ᱩᱱᱠᱩ ᱠᱚᱫᱚ ᱥᱟᱵᱥᱠᱨᱟᱭᱤᱵ ᱛᱟᱵᱚᱱ ᱯᱮ᱾ ᱟᱨ ᱱᱚᱰᱮ ᱫᱚ ᱥᱤᱡᱟᱨ ᱠᱟᱛᱮ ᱦᱩᱭ ᱠᱟᱱᱟ, ᱟᱨ ᱞᱟᱦᱟ ᱛᱮᱱᱤᱡ ᱵᱟᱹᱵᱩ ᱦᱚᱸ ᱥᱤᱡᱟᱨ ᱞᱮᱫᱮᱭᱟ ᱠᱚ᱾ ᱟᱨ ᱧᱮᱞᱮ ᱠᱟᱱᱟ ᱯᱮᱥᱮ, ᱱᱩᱭ ᱫᱚ ᱵᱤᱥᱟᱞ ᱟᱨᱟᱢ ᱛᱮ ᱡᱟᱹᱯᱤᱫ ᱠᱟᱱᱟᱭ, ᱧᱮᱞ ᱫᱟᱯᱮ? ᱡᱟᱹᱯᱤᱫ ᱢᱟᱱᱮ ᱡᱟᱹᱯᱤᱫ, ᱫᱚᱢᱮ ᱡᱟᱹᱯᱤᱫ ᱫᱟᱭ᱾ ᱢᱟᱱᱮ ᱡᱟᱭᱦᱳᱠ, ᱵᱟᱭ ᱨᱟᱜ ᱵᱟᱲᱟᱭᱮᱫᱟ, ᱚᱱᱟᱜᱮ ᱵᱷᱟᱜᱮ ᱠᱟᱱᱟ᱾ ᱦᱚᱥᱯᱤᱴᱟᱞ ᱨᱮ ᱨᱟᱜ ᱞᱮᱠᱷᱟᱱ ᱫᱚ ᱠᱟᱹᱴᱤᱡ ᱠᱚᱥᱴᱚ ᱜᱮᱭᱟ, ᱵᱷᱩᱞᱟᱹᱣ ᱠᱚ᱾ ᱟᱨ ᱴᱷᱤᱠ ᱜᱮᱭᱟ, ᱪᱷᱩᱴᱤ ᱠᱚ ᱦᱟᱸᱜ ᱛᱤᱥ ᱠᱚ ᱮᱢᱚᱜ ᱠᱟᱱᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱫᱷᱟᱹᱵᱤᱡ ᱜᱮ ᱛᱟᱦᱮᱸ ᱠᱟᱱᱟ, ᱟᱨ ᱱᱚᱰᱮ ᱜᱤᱧ ᱢᱩᱪᱟᱹᱫᱮᱫ ᱛᱟᱵᱚᱱᱟ᱾